ᱦᱮᱸ, ᱩᱱᱟᱹᱜ ᱮᱴᱟᱜ ᱨᱮ ᱟᱨᱦᱚᱸ ᱛᱤᱸᱜᱩ ᱠᱚᱜᱼᱟ᱾ ᱞᱟᱸᱜᱟ ᱟᱢ ᱱᱩᱠᱤᱱ᱾ ᱦᱟᱸᱰᱮ ᱢᱟ ᱵᱟᱠᱚ ᱫᱟᱹᱲ᱾ ᱦᱟᱸᱰᱮ ᱩᱱᱤ ᱜᱟᱰᱮ ᱞᱟᱹᱜᱤᱫ ᱦᱟᱹᱱᱤ ᱵᱟᱭ ᱯᱟᱥᱟ᱾ ᱡᱳᱨ ᱞᱟᱸᱜᱟ ᱛᱚᱵᱮ ᱥᱮ᱾ ᱦᱮᱸ᱾ ᱩᱱᱤᱭᱟᱜ ᱚᱱᱠᱟ ᱱᱤᱡᱮᱨᱟᱜ ᱰᱷᱤᱞᱤ ᱥᱮ᱾ ᱢᱟᱱᱮ ᱰᱟᱹᱝᱨᱤ ᱵᱷᱚᱜᱚᱨ ᱞᱟᱹᱜᱤᱫ᱾ ᱱᱤᱡᱮᱨᱟᱜ ᱰᱷᱤᱞᱤ ᱥᱮ᱾ ᱫᱚᱞ ᱢᱟᱨ᱾ ᱵᱟᱨ᱾ ᱢᱤᱫ ᱫᱚᱞ ᱤᱭᱟᱹ ᱠᱟᱱᱟ᱾ ᱵᱮᱜᱚᱭᱟ ᱪᱚᱠᱚ᱾ ᱪᱮᱫ ᱟᱫᱚ ᱦᱩᱭᱱᱟ? ᱦᱮᱸ, ᱱᱩᱭ ᱛᱷᱚᱲᱟ ᱪᱮᱫ ᱤᱭᱟᱹ ᱠᱟᱱᱟ᱾ ᱦᱮᱸ, ᱯᱷᱟᱩᱞ ᱠᱮᱫᱮᱭᱟ ᱚᱸᱰᱮ᱾ ᱞᱮᱵᱮᱫ ᱠᱮᱫ᱾ ᱵᱚᱞᱮ ᱞᱮᱵᱮᱫ᱾ 11 ᱱᱚᱢᱵᱚᱨ ᱢᱟ ᱦᱟᱸᱜ᱾ ᱵᱟ᱾ ᱦᱮᱸ᱾ ᱦᱮᱸ, ᱚᱸᱰᱮ ᱜᱮ ᱵᱟᱝ ᱦᱩᱭᱩᱜᱼᱟ᱾ ᱜᱚᱞ ᱢᱮ ᱚᱸᱰᱮ᱾ ᱦᱮᱸ, ᱩᱱᱤ ᱦᱚᱸ ᱫᱚᱦᱚ ᱠᱮᱫᱟ᱾ ᱟᱹᱰᱤ ᱞᱩᱲᱩᱧ ᱧᱮᱞ ᱠᱮᱫᱮᱭᱟ, ᱩᱱᱤ ᱫᱚ ᱪᱮᱫ ᱞᱟᱹᱜᱤᱫ ᱚᱱᱠᱟ ᱟᱫᱮᱭᱟ? ᱯᱟᱲᱦᱟᱜ ᱮᱢ ᱦᱤᱲᱤᱧ ᱠᱮᱫᱟ ᱱᱮᱛᱟᱨ ᱫᱚ᱾ ᱚᱠᱟᱛᱮ ᱛᱷᱤᱭᱟᱹ ᱫᱮᱭᱟ? ᱠᱟᱹᱢᱤ ᱵᱟᱹᱱᱩᱜ ᱠᱟᱱ ᱵᱟᱹᱱᱩᱜᱼᱟ᱾ ᱢᱟ᱾ ᱦᱮᱸ᱾ उदालगुरिनिफ्राय दा गारि गैया दि। ᱢᱟᱱᱮ ᱚᱸᱰᱮ ᱮᱢᱚᱜ ᱵᱟᱝ ᱦᱩᱭᱩᱜ ᱠᱟᱱ ᱛᱟᱠᱚᱣᱟ᱾ ᱩᱱᱤ ᱵᱟᱭ ᱮᱢ᱾ ᱰᱟᱭᱨᱮᱠᱴ ᱢᱟᱨ᱾ ᱜᱳᱞ ᱠᱮᱜᱼᱟᱭ᱾ ᱤᱫᱤ ᱞᱮᱫ ᱜᱮᱭᱟᱭ᱾ ᱵᱟᱛᱨᱟᱣ ᱧᱚᱜ ᱚᱸᱰᱮ ᱮᱢᱟᱣᱟᱭ ᱠᱷᱟᱡ ᱦᱚᱸ᱾ ᱟᱨᱚ ᱜᱳᱞ ᱢᱟᱨᱤᱵᱚ᱾ ᱜᱳᱞ ᱯᱳᱥᱴ ᱨᱮᱭᱟᱜ᱾ ᱰᱟᱭᱨᱮᱠᱴ ᱠᱷᱮᱞ ᱠᱟᱱᱟ᱾